ᱥᱟᱱᱟᱢ ᱠᱚ ᱡᱚᱦᱟᱨ ᱟᱨ ᱢᱤᱫᱴᱤᱡ ᱱᱟᱣᱟ ᱵᱷᱤᱰᱤᱭᱳ ᱨᱮ᱾ ᱚᱱᱟ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ, ᱛᱮᱦᱮᱧ ᱫᱚ ᱢᱤᱫᱴᱤᱡ ᱠᱟᱹᱦᱱᱤ ᱟᱹᱜᱩ ᱠᱟᱛᱮ ᱤᱧ ᱦᱮᱡ ᱟᱠᱟᱱᱟ᱾ ᱟᱨ ᱥᱟᱱᱟᱢ ᱠᱚ ᱟᱨᱫᱟᱥ, ᱱᱚᱣᱟ ᱠᱟᱹᱦᱱᱤ ᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱮᱱᱠᱷᱟᱱ ᱠᱟᱹᱦᱱᱤ ᱨᱮᱱᱟᱜ ᱥᱤᱵᱤᱞ ᱥᱚᱲᱚᱢ ᱵᱚᱱ ᱪᱟᱠᱷᱟ ᱫᱟᱲᱮᱭᱟᱜᱼᱟ᱾ ᱟᱨ ᱯᱞᱮᱞᱤᱥᱴ ᱨᱮ ᱠᱟᱹᱦᱱᱤ ᱠᱚ ᱢᱮᱱᱟᱜᱼᱟ, ᱡᱟᱦᱟᱸᱭ ᱠᱚ ᱵᱟᱵᱚᱱ ᱧᱮᱞ ᱟᱠᱟᱫᱼᱟ, ᱵᱟᱵᱚᱱ ᱟᱸᱡᱚᱢ ᱟᱠᱟᱫᱼᱟ, ᱮᱱᱠᱷᱟᱱ ᱚᱸᱰᱮ ᱠᱷᱚᱱ ᱵᱚᱱ ᱟᱸᱡᱚᱢ ᱫᱟᱲᱮᱭᱟᱜᱼᱟ᱾ ᱟᱨ ᱛᱮᱦᱮᱧᱟᱜ ᱠᱟᱹᱦᱱᱤ ᱫᱚ ᱦᱩᱭᱩᱜ ᱠᱟᱱᱟ ᱪᱩᱴᱩᱣᱟᱜ ᱪᱟᱞᱟᱠ᱾ ᱫᱮᱞᱟ ᱵᱚᱱ ᱛᱟᱦᱞᱮ ᱥᱟᱱᱟᱢ ᱠᱚᱜᱮ ᱠᱟᱹᱦᱱᱤ ᱵᱚᱱ ᱟᱸᱡᱚᱢᱟ ᱟᱨ ᱵᱚᱱ ᱧᱮᱞᱟ᱾ ᱪᱟᱹᱢᱴᱩ ᱢᱤᱫᱴᱮᱱ ᱪᱟᱞᱟᱠ ᱪᱩᱴᱩ ᱮ ᱛᱟᱦᱮᱸ᱾ ᱚᱠᱚᱭ ᱦᱚᱸ ᱵᱟᱭ ᱵᱚᱛᱚᱨ ᱟᱠᱚᱣᱟᱭ᱾ ᱫᱤᱱ ᱦᱩᱭᱮᱱ, ᱧᱤᱫᱟᱹ ᱦᱩᱭᱮᱱ, ᱱᱤᱨ ᱡᱟᱞᱟ ᱜᱚᱴᱟᱭ ᱫᱟᱬᱟᱱᱟᱭ᱾ ᱢᱤᱫ ᱫᱤᱱ ᱫᱚ ᱚᱱᱠᱟ ᱫᱟᱬᱟ ᱵᱟᱲᱟ ᱚᱠᱛᱚ ᱨᱮ ᱢᱤᱫᱴᱟᱹᱝ ᱯᱩᱥᱤ ᱴᱷᱮᱱ ᱦᱩᱯᱴᱟᱹᱭ ᱚᱛᱟ ᱦᱚᱪᱚᱭᱮᱱᱟᱭ᱾ ᱪᱩᱴᱩ ᱮ ᱧᱮᱞ ᱠᱮᱫᱟᱭ ᱟᱨ ᱯᱩᱪᱩᱡᱚᱜ ᱨᱮᱭᱟᱜ ᱦᱚᱨ ᱜᱮ ᱵᱟᱹᱱᱩᱜᱼᱟ᱾ ᱮᱱᱦᱚᱸ ᱪᱟᱞᱟᱠ ᱪᱩᱴᱩ ᱯᱩᱪᱩᱡᱚᱜ ᱦᱚᱨ ᱩᱭᱦᱟᱹᱨ ᱜᱚᱫ ᱠᱟᱛᱮᱱ ᱯᱩᱥᱤᱭᱮ ᱢᱮᱛᱟᱫ ᱫᱮᱭᱟᱭ, "ᱮᱛᱮ ᱠᱟᱹᱠᱤ, ᱟᱢ ᱢᱟ ᱮᱠᱟᱞ ᱜᱤᱧ ᱧᱮᱞ ᱟᱠᱟᱫ ᱢᱮᱭᱟ᱾ ᱢᱚᱪᱟ ᱟᱵ ᱦᱩᱛᱩᱢ ᱠᱟᱛᱮᱱ ᱪᱩᱴᱩ ᱠᱚ ᱜᱩᱰᱩ ᱠᱚᱢ ᱡᱚᱢ ᱠᱚᱣᱟ᱾ ᱛᱮᱦᱮᱧ ᱤᱧ ᱫᱚ ᱵᱤᱱ ᱟᱵ ᱦᱩᱛᱩᱢ ᱛᱮᱜᱮᱢ ᱡᱚᱢᱤᱧᱟ ᱪᱮ ᱪᱮᱫ?" ᱯᱩᱥᱤ ᱮ ᱢᱮᱱ ᱨᱩᱣᱟᱹᱲ ᱠᱮᱫᱟᱭ, "ᱵᱟᱝᱟ ᱵᱟᱹᱵᱩ᱾ ᱤᱧ ᱯᱩᱥᱤ ᱡᱟᱹᱛ ᱦᱚᱲᱟᱜ ᱱᱟᱜ ᱪᱮᱫ ᱟᱵ ᱦᱩᱛᱩᱢ ᱪᱚᱝ? ᱱᱚᱝᱠᱟ ᱡᱟᱞ ᱤᱧ ᱡᱟᱞ ᱵᱟᱲᱟ ᱧᱚᱜ ᱮᱫ ᱠᱷᱟᱱ ᱜᱮ ᱤᱧᱟᱜ ᱫᱚ ᱟᱵ ᱦᱩᱛᱩᱢ᱾" ᱚᱱᱟ ᱢᱮᱱᱛᱮ ᱩᱱᱤ ᱯᱩᱥᱤ ᱠᱟᱹᱡ ᱡᱟᱞ ᱧᱚᱜ ᱮ ᱮᱦᱚᱵ ᱟᱠᱟᱫᱟᱭ᱾ ᱯᱷᱩᱨᱪᱟᱹ ᱦᱩᱫᱤᱥ ᱜᱮ ᱩᱱ ᱜᱷᱟᱹᱲᱤᱠ ᱫᱚ ᱟᱡ ᱴᱷᱮᱱ ᱛᱟᱦᱮᱸ ᱠᱟᱱᱛᱮ ᱪᱩᱴᱩ ᱚᱛᱟ ᱟᱠᱟᱫᱮ ᱠᱟᱛᱷᱟ ᱫᱚᱭ ᱦᱤᱲᱤᱧ ᱟᱠᱟᱫᱟᱭ᱾ ᱚᱛᱟ ᱛᱟᱭ ᱰᱷᱤᱞ ᱧᱚᱜ ᱮᱱ ᱛᱟᱠ ᱛᱟᱺᱜᱤ ᱠᱟᱛᱮᱱ ᱨᱩᱭᱩᱝ ᱢᱮᱫᱛᱮᱱ ᱪᱩᱴᱩ ᱫᱚᱭ ᱫᱟᱹᱲ ᱵᱚᱞᱚᱭᱮᱱᱟᱭ᱾ ᱥᱩᱨ ᱨᱮ ᱜᱮ ᱛᱟᱦᱮᱸ ᱞᱮᱱ ᱛᱟᱭᱟ ᱟᱡᱟᱜ ᱵᱷᱩᱜᱟᱹᱜ ᱚᱲᱟᱜ᱾ ᱦᱟᱭ ᱜᱚᱫ ᱠᱮᱫ ᱟᱭ ᱯᱩᱥᱤ ᱦᱚᱸ ᱥᱟᱵ ᱫᱚᱦᱲᱟ ᱞᱟᱹᱜᱤᱫ ᱫᱚᱱ ᱞᱮᱫ ᱟᱭ ᱴᱷᱟᱹᱵᱩ ᱛᱮᱫ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱡᱟᱦᱟᱸᱭ ᱠᱚ ᱡᱩᱫᱤ ᱠᱟᱹᱦᱱᱤ ᱟᱸᱡᱚᱢ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱚᱱᱟ ᱥᱟᱶᱛᱮ ᱡᱟᱦᱟᱸᱭ ᱠᱚ ᱡᱩᱫᱤ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱮᱱᱠᱷᱟᱱ ᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱛᱚᱨᱟᱭ ᱢᱟ᱾ ᱟᱨ ᱵᱷᱤᱰᱤᱭᱳ ᱵᱚᱱ ᱠᱩᱥᱤᱭᱟᱫᱟᱜ ᱠᱷᱟᱱ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱵᱚᱱ ᱦᱤᱲᱤᱧ ᱢᱟ᱾ ᱴᱷᱤᱠ ᱜᱮᱭᱟ, ᱛᱟᱦᱚᱞᱮ ᱢᱟ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢ ᱦᱟᱸᱜ᱾ ᱥᱟᱱᱟᱢ ᱠᱚ ᱥᱟᱹᱜᱩᱱ ᱜᱚᱰ ᱟᱨ ᱡᱚᱦᱟᱨ᱾